ᱟᱹᱞᱤᱧᱟᱜ ᱵᱷᱤᱰᱤᱭᱳ ᱨᱮ ᱠᱚᱢᱮᱱᱴ ᱞᱮᱫᱟ ᱠᱤᱱ ᱤᱢᱟᱱᱩᱭᱮᱞ ᱵᱟᱥᱠᱮ, ᱵᱤᱴᱩ ᱵᱚᱭ, ᱠᱷᱳᱠᱚᱱ ᱥᱚᱨᱮᱱ ᱵᱨᱳ ᱛᱟᱹᱠᱤᱱ, "ᱫᱤᱫᱤ, ᱟᱹᱞᱤᱧ ᱞᱟᱹᱜᱤᱫ ᱢᱤᱫᱴᱟᱝ ᱵᱨᱮᱠᱟᱯ ᱥᱟᱭᱨᱤ ᱵᱮᱱᱟᱣ ᱢᱮ᱾" ᱢᱟ ᱛᱚᱵᱮ ᱟᱸᱡᱚᱢ ᱛᱟᱵᱚᱱ ᱯᱮ᱾ ᱛᱮᱦᱮᱧ ᱠᱷᱚᱱ ᱟᱫᱚ ᱧᱟᱯᱟᱢ ᱨᱚᱯᱚᱲ ᱵᱟᱝ ᱦᱩᱭᱩᱜ ᱛᱟᱞᱟᱝ᱾ ᱤᱧ ᱴᱷᱮᱱ ᱠᱷᱚᱱ ᱵᱤᱫᱟᱹᱭᱤᱧ ᱮᱢᱟᱜ ᱢᱮᱭᱟ᱾ ᱨᱟᱹᱥᱠᱟᱹ ᱨᱮ ᱛᱟᱦᱮᱱ ᱢᱮ᱾ ᱤᱧᱟᱹᱜ ᱫᱩᱞᱟᱹᱲ ᱢᱟ ᱠᱟᱥᱟ ᱠᱮᱫ ᱢᱮᱭᱟ, ᱮᱴᱟᱜ ᱦᱚᱲᱟᱜ ᱦᱮᱲᱮᱢ ᱫᱩᱞᱟᱹᱲ ᱧᱟᱢ ᱠᱟᱛᱮ᱾ ᱢᱮᱱᱠᱷᱟᱱ ᱢᱤᱫᱴᱟᱝ ᱠᱟᱛᱷᱟ ᱟᱸᱡᱚᱢ ᱫᱚᱦᱚᱭ ᱢᱮ, ᱢᱤᱫᱴᱟᱝ ᱠᱟᱛᱷᱟ ᱟᱸᱡᱚᱢ ᱫᱚᱦᱚᱭ ᱢᱮ, ᱤᱧ ᱠᱷᱚᱱ ᱫᱚ ᱡᱟᱹᱥᱛᱤ ᱚᱠᱚᱭ ᱦᱚᱸ ᱵᱟᱠᱚ ᱫᱩᱞᱟᱹᱲ ᱫᱟᱲᱮᱭᱟᱢᱟ᱾ ᱟᱪᱪᱷᱟ, ᱞᱟᱹᱭ ᱢᱮᱥᱮ, ᱤᱧ ᱴᱷᱮᱱ ᱠᱷᱚᱱ ᱥᱟᱦᱟ ᱠᱟᱛᱮ ᱟᱞᱟᱝᱟᱜ ᱫᱩᱞᱟᱹᱲ ᱠᱤᱢ ᱦᱤᱲᱤᱧ ᱫᱟᱲᱮᱭᱟᱜᱼᱟ? ᱤᱧ ᱫᱚᱧ ᱢᱮᱛᱟᱢ ᱠᱟᱱᱟ, ᱩᱭᱦᱟᱹᱨ ᱜᱤᱭᱟᱹᱧ ᱟᱢᱟᱜ ᱚᱱᱟ ᱨᱚᱲ, ᱟᱢᱟᱜ ᱚᱱᱟ ᱞᱟᱸᱫᱟ᱾ ᱪᱮᱫ ᱮᱢᱚᱱᱤᱧ ᱵᱟᱹᱲᱤᱡ ᱞᱮᱫ ᱛᱮ ᱤᱧ ᱵᱟᱹᱜᱤ ᱠᱟᱛᱮ ᱮᱢ ᱪᱟᱞᱟᱣᱮᱱᱟ? ᱟᱨ ᱦᱮᱸ, ᱤᱧ ᱡᱩᱫᱤᱧ ᱵᱟᱹᱲᱤᱡ ᱞᱮᱫ ᱜᱮᱭᱟ, ᱟᱢ ᱤᱧᱮᱢ ᱵᱩᱡᱷᱟᱹᱣ ᱠᱤᱧ ᱠᱮᱭᱟ᱾ ᱵᱟᱱᱟ ᱦᱚᱲ ᱛᱮ ᱥᱟᱱᱟᱢ ᱮᱴᱠᱮᱴᱚᱬᱮ ᱞᱟᱝ ᱪᱟᱵᱟ ᱠᱮᱭᱟ᱾ ᱥᱟᱹᱜᱟᱹᱭ ᱵᱟᱝ ᱡᱚᱲᱟᱣ ᱠᱟᱛᱮ ᱟᱢ ᱫᱚ ᱥᱟᱹᱜᱟᱹᱭ ᱜᱮᱢ ᱨᱟᱹᱯᱩᱫ ᱜᱤᱰᱤ ᱠᱮᱫᱟ᱾ ᱥᱟᱹᱜᱟᱹᱭ ᱨᱮᱫᱚ ᱠᱷᱟᱹᱯᱟᱹᱨᱤ ᱛᱟᱯᱟᱢ ᱛᱟᱦᱮᱱ ᱜᱮᱭᱟ᱾ ᱚᱱᱟ ᱵᱟᱝ ᱛᱟᱦᱮᱸ ᱞᱮᱱᱠᱷᱟᱱ ᱥᱟᱹᱜᱟᱹᱭ ᱵᱟᱝ ᱠᱮᱴᱮᱡᱚᱜᱼᱟ᱾ ᱤᱧ ᱵᱟᱹᱜᱤ ᱠᱟᱛᱮ ᱮᱢ ᱪᱟᱞᱟᱣᱮᱱᱟ, ᱱᱚᱣᱟ ᱫᱚ ᱵᱟᱝ ᱮᱢ ᱞᱟᱹᱭ ᱦᱚᱴᱚ ᱟᱹᱫᱤᱧᱟ ᱟᱢ ᱛᱟᱺᱜᱤ ᱨᱤᱧ ᱛᱟᱦᱮᱱᱟ ᱥᱮ ᱟᱢ ᱞᱮᱠᱟᱧ ᱵᱚᱫᱚᱞᱚᱜᱼᱟ᱾ ᱟᱢᱟᱜ ᱧᱩᱛᱩᱢᱤᱧ ᱦᱤᱲᱤᱧ ᱫᱟᱲᱮᱭᱟᱜᱼᱟ, ᱟᱢᱟᱜ ᱧᱩᱛᱩᱢᱤᱧ ᱦᱤᱲᱤᱧ ᱫᱟᱲᱮᱭᱟᱜᱼᱟ, ᱢᱮᱱᱠᱷᱟᱱ ᱟᱢᱟᱜ ᱵᱮᱣᱦᱟᱨ ᱫᱚ ᱵᱟᱝ᱾